ᱞᱮᱠᱟ ᱦᱚᱲ ᱠᱚᱦᱚᱸ ᱵᱟᱝ ᱠᱚ ᱟᱴᱠᱟᱨᱚᱜ ᱠᱟᱱᱟ, ᱛᱟᱦᱚᱞᱮ ᱮᱠ ᱠᱟᱢ ᱟᱵᱚᱱ, ᱱᱚᱣᱟ ᱴᱷᱮᱡ ᱜᱮᱵᱚᱱ ᱮᱢᱟᱜ ᱢᱟ᱾ ᱱᱚᱣᱟ ᱴᱷᱮᱡ ᱜᱮᱵᱚᱱ ᱮᱢᱟᱜ ᱢᱟ᱾ ᱚᱱᱟ ᱫᱷᱟᱨᱮ ᱛᱮᱵᱚᱱ ᱟᱹᱜᱩᱣᱟ ᱦᱟᱸᱜ᱾ ᱟᱪᱪᱷᱟ, ᱢᱟ ᱱᱚᱣᱟ ᱴᱷᱮᱡ ᱱᱚᱰᱮ ᱪᱷᱟᱰᱟ ᱛᱟᱵᱚᱱ ᱢᱮ ᱢᱤᱫᱴᱮᱱ᱾ ᱢᱟ ᱢᱤᱫᱴᱮᱱ ᱥᱟᱴᱟ ᱢᱮ᱾ ᱟᱨ ᱚᱲᱟᱜ ᱫᱚ ᱡᱷᱤᱡ ᱜᱮ, ᱦᱚᱲ ᱫᱚ ᱵᱟᱝ ᱠᱚ ᱟᱴᱠᱟᱨᱚᱜ ᱠᱟᱱᱟ ᱱᱚᱛᱮ᱾ ᱪᱤᱞᱤ ᱜᱚ, ᱚᱲᱟᱜ ᱠᱚᱨᱮ ᱢᱮᱱᱟᱜ ᱯᱮᱭᱟ ᱥᱮ? ᱵᱟᱝ ᱠᱚ ᱟᱴᱠᱟᱨᱚᱜ ᱠᱟᱱᱟ᱾ ᱚ, ᱱᱩᱭ ᱪᱚᱝ ᱢᱮᱱᱟᱭ ᱜᱮ᱾ ᱦᱳᱭ, ᱟᱞᱮ ᱜᱮ᱾ ᱱᱟᱛᱮ ᱩᱰᱩᱠᱚᱜ ᱢᱮ ᱫᱮᱞᱟ ᱵᱟᱦᱨᱮ ᱥᱮᱱ ᱜᱮ᱾ ᱪᱮᱫ ᱠᱷᱚᱵᱚᱨ? ᱠᱷᱚᱵᱚᱨ ᱫᱚ ᱟᱞᱮ ᱫᱚ ᱚᱱᱟ ᱡᱷᱟᱞᱫᱟ 2 ᱱᱚᱢᱵᱚᱨ ᱵᱞᱚᱠ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱠᱷᱚᱱ ᱞᱮ ᱦᱤᱡᱩᱜ ᱠᱟᱱᱟ᱾ ᱛᱚ ᱫᱟᱨᱟᱭ ᱠᱟᱱ ᱥᱩᱠᱨᱚᱵᱟᱨ 29 ᱛᱟᱹᱨᱤᱠᱷ ᱡᱚᱛᱚ ᱟᱹᱫᱤᱵᱟᱹᱥᱤ ᱥᱚᱝᱜᱚᱴᱷᱚᱱ ᱢᱤᱞᱟᱣ ᱠᱟᱛᱮ ᱠᱳᱞᱠᱟᱛᱟ ᱵᱟᱡᱟᱨ ᱨᱮ ᱢᱤᱫᱴᱮᱱ ᱡᱚᱢᱮᱞ ᱞᱮ ᱫᱚᱦᱚ ᱦᱩᱭ ᱠᱟᱱᱟ᱾ ᱟᱫᱚ ᱚᱱᱟᱜᱮ ᱱᱚᱜᱼᱚᱭ ᱟᱹᱛᱩ ᱟᱹᱛᱩ ᱞᱮ ᱯᱨᱚᱪᱟᱨᱮᱜᱼᱟ, ᱡᱚᱛᱚ ᱠᱚᱞᱮ ᱡᱟᱱᱟᱣ ᱟᱠᱚ ᱠᱟᱱᱟ ᱡᱟᱛᱮ ᱮᱱ ᱦᱤᱞᱳᱜ ᱡᱚᱛᱚ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ᱾ ᱚᱠᱟᱨᱮ, ᱚᱠᱟᱨᱮ? ᱠᱳᱞᱠᱟᱛᱟ, ᱠᱳᱞᱠᱟᱛᱟ᱾ ᱠᱳᱞᱠᱟᱛᱟ, ᱚᱱᱟ ᱡᱟᱦᱟᱸ ᱨᱟᱱᱤ ᱨᱟᱥᱢᱩᱱᱤ ᱨᱳᱰ, ᱫᱷᱚᱨᱢᱚᱛᱚᱞᱟ᱾ ᱚᱱᱟ ᱨᱮᱜᱮ ᱱᱚᱝᱠᱟ ᱠᱚ ᱦᱳᱭ, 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 ᱚᱱᱟ ᱨᱮᱜᱮ ᱱᱚᱝᱠᱟ ᱠᱚ᱾ ᱤᱧ ᱫᱩᱧ ᱢᱮᱱᱫᱟ ᱚᱯᱮᱨᱟ ᱠᱟᱱᱟ ᱥᱮ ᱪᱮᱫ? ᱵᱟᱝ, ᱵᱟᱝ, ᱚᱯᱮᱨᱟ ᱫᱚ ᱵᱟᱝ ᱠᱟᱱᱟ᱾ ᱨᱮᱱᱟᱜ ᱫᱚ ᱵᱟᱝ ᱠᱟᱱᱟ᱾ ᱟᱨ ᱱᱤᱛᱚᱜ ᱵᱚᱱ ᱧᱮᱞᱮᱫ ᱜᱮᱭᱟ, ᱱᱚᱜᱼᱚᱭ ᱡᱟᱦᱟᱸ ᱯᱷᱮᱠ ST certificate, ᱮᱴᱟᱜ ᱮᱴᱟᱜ ᱡᱟᱹᱛᱤ ᱠᱚ ᱚᱱᱟ ᱯᱷᱮᱠ ST certificate ᱵᱮᱱᱟᱣ ᱠᱟᱛᱮ ᱟᱵᱚ ᱡᱟᱦᱟᱸ ᱵᱟᱠᱷᱨᱟ ᱡᱩᱲᱩ ᱠᱚ ᱨᱮᱡ ᱮᱫ ᱵᱚᱱᱟ᱾ ᱦᱮᱸ᱾ ᱚᱱᱟ ᱥᱟᱶᱛᱮ ᱱᱚᱜᱼᱚᱭ ᱵᱚᱱ ᱧᱮᱞ ᱠᱮᱫ ᱜᱮᱭᱟ ᱢᱚᱱᱤᱯᱩᱨ ᱨᱮ ᱡᱟᱦᱟᱸ ᱚᱱᱟ ᱨᱮᱭᱟᱜ ᱵᱤᱨᱳᱫᱷ ᱜᱮ᱾ ᱦᱳᱭ, ᱦᱳᱭ, ᱦᱳᱭ᱾ ᱟᱨ ᱢᱚᱱᱤᱯᱩᱨ ᱨᱮ ᱡᱟᱦᱟᱸ ᱵᱚᱱ ᱧᱮᱞ ᱠᱮᱫ ᱜᱮᱭᱟ, ᱛᱤᱨᱞᱟᱹ ᱪᱮᱛᱟᱱ ᱨᱮ ᱚᱠᱟ ᱞᱮᱠᱟ ᱱᱟᱦᱟᱪᱟᱨ ᱦᱩᱭᱱᱟ᱾ ᱦᱮᱸ, ᱧᱮᱞ ᱠᱮᱫᱟᱹᱧ, ᱟᱨ ᱟᱵᱚᱣᱟᱜ ᱱᱚᱣᱟ ᱯᱚᱱᱚᱛ ᱠᱚᱨᱮ ᱦᱚᱸ ᱚᱱᱠᱟ ᱞᱮᱛᱟᱲ ᱜᱮ ᱦᱩᱭᱩᱜ ᱠᱟᱱᱟ᱾ ᱛᱚ ᱦᱚᱸᱜᱼᱚᱭ ᱱᱚᱣᱟ ᱠᱚ ᱡᱟᱸᱜᱮ ᱫᱟᱨᱟᱢ ᱞᱟᱹᱜᱤᱫ ᱜᱮ ᱚᱱᱟ ᱥᱚᱢᱟᱵᱮᱥ ᱫᱚ᱾ ᱟᱨ ᱦᱮᱸ᱾ ᱛᱚᱵᱮ ᱮᱠᱫᱚᱢ ᱪᱟᱞᱟᱜ ᱜᱮᱭᱟ᱾ ᱦᱳᱭ, ᱦᱳᱭ, ᱦᱳᱭ᱾ ᱟᱨ ᱡᱚᱛᱚ ᱜᱮᱵᱚ ᱪᱟᱞᱟᱜᱼᱟ᱾ ᱪᱮᱫᱟᱜ ᱱᱚᱣᱟ ᱫᱚ ᱟᱵᱚ ᱟᱹᱫᱤᱵᱟᱹᱥᱤ ᱨᱮᱭᱟᱜ ᱠᱟᱱᱟ, ᱦᱮᱸ? ᱦᱳᱭ᱾ ᱟᱨ 2006 ᱨᱮ ᱡᱟᱦᱟᱸ ᱵᱚᱱᱟᱫᱷᱤᱠᱟᱨ ᱟᱭᱤᱱ ᱟᱵᱚᱣᱟᱜ ᱢᱮᱱᱟᱜᱼᱟ, ᱚᱱᱟ ᱠᱟᱨᱡᱚᱠᱚᱨᱤ ᱡᱟᱛᱮ ᱦᱩᱭᱩᱜ ᱢᱟ, ᱚᱱᱟ ᱞᱟᱹᱜᱤᱫ ᱛᱮᱦᱚᱸ᱾ ᱟᱨ 2023 ᱥᱟᱞ ᱨᱮ ᱟᱵᱚᱣᱟᱜ ᱡᱟᱦᱟᱸ ᱥᱚᱝᱨᱚᱠᱠᱷᱚᱱ ᱱᱤᱛᱤ ᱡᱟᱦᱟᱸ ᱛᱟᱦᱮᱸ ᱠᱟᱱ ᱛᱟᱵᱚᱱᱟ, ᱵᱩᱨᱩ ᱫᱷᱤᱨᱤ ᱢᱮᱱᱛᱮ ᱡᱟᱦᱟᱱᱟᱜ, ᱵᱩᱨᱩ ᱠᱚ, ᱫᱷᱤᱨᱤ ᱠᱚ, ᱢᱟᱱᱮ ᱫᱟᱨᱮ ᱠᱚ ᱵᱟᱧᱪᱟᱣ ᱞᱟᱹᱜᱤᱫ ᱚᱱᱟ ᱠᱚ ᱥᱚᱨᱠᱟᱨᱮ ᱵᱟᱹᱛᱤᱞ ᱮᱫᱟ, ᱚᱱᱟ ᱡᱟᱛᱮ ᱟᱨᱚ ᱵᱟᱹᱛᱤᱞᱚᱜ ᱢᱟ, ᱚᱱᱟ ᱨᱮᱭᱟᱜ ᱯᱨᱚᱛᱤᱵᱟᱫ ᱞᱟᱹᱜᱤᱫ ᱦᱚᱸ ᱟᱵᱚ ᱞᱟᱹᱠᱛᱤ ᱢᱮᱱᱟᱜᱼᱟ᱾ ᱚᱱᱟ ᱠᱟᱭᱛᱮ ᱵᱚᱱ ᱪᱟᱞᱟᱜ ᱢᱟ ᱡᱚᱛᱚ ᱜᱮ᱾ ᱠᱚᱦᱚᱸ ᱜᱟᱞᱢᱟᱨᱟᱣ ᱚᱸᱰᱮ ᱜᱮ ᱦᱩᱭᱩᱜᱼᱟ᱾ ᱚᱱᱟ ᱥᱟᱶᱛᱮ ᱟᱨᱚ ᱡᱟᱦᱟᱸ ᱢᱤᱫᱴᱮᱱ ᱵᱤᱞ ᱮ ᱟᱹᱜᱩ ᱟᱠᱟᱫᱟᱭ ᱠᱮᱱᱫᱨᱚ ᱥᱚᱨᱠᱟᱨ, ᱡᱟᱦᱟᱸ UCC ᱵᱚᱱ ᱢᱮᱛᱟᱜ ᱠᱟᱱᱟ᱾ ᱢᱮᱛᱟᱜ ᱠᱟᱱᱟ᱾ ᱛᱚ ᱚᱱᱟ ᱟᱭᱤᱱ ᱞᱟᱹᱜᱩ ᱞᱮᱠᱷᱟᱱ ᱪᱮᱫ ᱦᱩᱭᱩᱜᱼᱟ? ᱟᱵᱚᱣᱟᱜ ᱡᱟᱦᱟᱸ ᱡᱟᱹᱛᱤ ᱱᱟᱥᱟᱜ ᱛᱟᱵᱚᱱᱟ᱾ ᱛᱚ ᱚᱱᱟ ᱵᱤᱞ ᱵᱟᱹᱛᱤᱞ ᱞᱟᱹᱜᱤᱫ ᱦᱚᱸ, ᱡᱟᱛᱮ ᱟᱞᱚ ᱞᱟᱹᱜᱩᱜ ᱢᱟ᱾ ᱦᱮᱸ, ᱚᱱᱟ ᱵᱤᱞ ᱡᱟᱛᱮ ᱟᱞᱚ ᱞᱟᱹᱜᱩᱜ ᱢᱟ, ᱚᱱᱟ ᱨᱮᱱᱟᱜ ᱦᱚᱸᱵᱚᱱ ᱵᱤᱨᱳᱫᱟ᱾ ᱠᱩᱨᱩᱢᱩᱴᱩᱭᱟ᱾ ᱦᱳᱭ᱾ ᱦᱮᱸ᱾ ᱦᱮᱸ, ᱦᱮᱸ᱾ ᱛᱟᱦᱚᱞᱮ ᱴᱷᱤᱠ ᱜᱮᱭᱟ, ᱟᱞᱮ ᱦᱚᱸ ᱟᱹᱰᱤ ᱦᱤᱡᱩᱜ ᱦᱟᱱᱟ ᱟᱹᱛᱩ ᱟᱹᱫᱤ ᱠᱚᱨᱮ, ᱚᱱᱟ ᱫᱷᱟᱨᱮ ᱛᱮ ᱪᱮᱫ ᱟᱹᱛᱩ ᱠᱚ ᱢᱮᱛᱟᱜ ᱠᱟᱱᱟ? ᱚᱱᱛᱮ ᱡᱟᱵᱚᱨ ᱢᱮᱱᱟᱜᱼᱟ᱾ ᱦᱳᱭ, ᱦᱳᱭ, ᱚᱱᱟ ᱡᱟᱵᱚᱨ ᱥᱮᱫ ᱜᱮᱞᱮ ᱪᱟᱞᱟᱜᱼᱟ ᱦᱟᱸᱜ᱾ ᱛᱚ ᱚᱱᱟ ᱯᱚᱨᱮ ᱦᱟᱸᱜ ᱟᱫᱚ ᱟᱞᱮ ᱦᱚᱸ ᱥᱮᱛᱟᱜ ᱨᱮᱞᱮ ᱩᱰᱩᱠ ᱟᱠᱟᱱᱟ, ᱟᱫᱚ ᱚᱲᱟᱜ ᱥᱮᱫ ᱞᱮ ᱨᱩᱣᱟᱹᱲᱟ ᱦᱟᱸᱜ ᱟᱞᱮ ᱦᱚᱸ᱾ ᱚᱱᱠᱟ ᱞᱟᱦᱟ ᱛᱮᱯᱮ ᱯᱷᱳᱱ ᱞᱮᱠᱷᱟᱱ ᱫᱟᱠᱟ ᱠᱚᱫᱚ ᱵᱟᱞᱮ ᱤᱥᱤᱱ ᱠᱮᱭᱟ? ᱵᱟᱝ, ᱵᱟᱝ, ᱠᱳᱱᱳ ᱵᱟᱝ, ᱵᱟᱝ, ᱚᱱᱟ ᱫᱚ ᱠᱳᱱᱳ ᱵᱮᱯᱟᱨ ᱵᱟᱝ᱾ ᱟᱪᱪᱷᱟ, ᱴᱷᱤᱠ ᱜᱮᱭᱟ, ᱚᱱᱟ ᱫᱷᱟᱨᱮ ᱛᱮᱞᱮ ᱪᱟᱞᱟᱜ ᱠᱟᱱᱟ᱾ ᱜᱚᱴᱟ ᱫᱤᱥᱚᱢ ᱯᱮ ᱯᱨᱚᱪᱟᱨ ᱮᱫᱟ, ᱨᱮᱸᱜᱮᱡ ᱛᱮᱯᱮ ᱫᱟᱬᱟᱱ ᱠᱟᱱᱟ᱾ ᱵᱟᱝ, ᱵᱟᱝ, ᱚᱱᱟ ᱠᱚᱫᱚ ᱠᱳᱱᱳ ᱵᱮᱯᱟᱨ ᱵᱟᱝ᱾ ᱟᱫᱚ ᱚᱱᱟ ᱫᱷᱟᱨᱮ ᱞᱮ ᱪᱟᱞᱟᱜ ᱠᱟᱱᱟ, ᱚᱱᱛᱮ ᱦᱚᱸ ᱵᱟᱨᱭᱟ ᱜᱟᱱ ᱞᱮ ᱮᱢ ᱧᱚᱜ ᱠᱚᱣᱟ᱾ ᱢᱟ ᱛᱚᱵᱮ ᱛᱟᱲᱟᱢ ᱫᱮᱞᱟ᱾ ᱭᱟ ᱵᱟᱵᱟ, ᱢᱮᱱᱮᱫ ᱛᱟᱦᱮᱱᱤᱧ ᱡᱚᱛᱚ ᱦᱚᱲ ᱠᱳᱞᱠᱟᱛᱟ ᱠᱚ ᱪᱟᱞᱟᱜ ᱠᱟᱱᱟ, ᱤᱧ ᱦᱚᱧ ᱪᱟᱞᱟᱜᱼᱟ᱾ ᱠᱳᱞᱠᱟᱛᱟᱢ ᱪᱟᱞᱟᱜᱼᱟ? ᱢᱮᱱᱠᱷᱟᱱ ᱪᱮᱫᱟᱜ? ᱚᱸᱰᱮ ᱫᱚ ᱪᱮᱫ ᱦᱩᱭᱩᱜ ᱠᱟᱱᱛᱮ? ᱤᱱᱟᱹ ᱦᱤᱞᱳᱜ ᱡᱮ ᱩᱱᱠᱩ ᱦᱚᱲ ᱠᱚ ᱦᱮᱡ ᱞᱮᱱᱟ ᱯᱨᱚᱪᱟᱨ, ᱩᱱᱠᱩ ᱦᱚᱸᱠᱚ ᱞᱟᱹᱭ ᱞᱮᱫᱟ ᱡᱮ ᱠᱳᱞᱠᱟᱛᱟ ᱨᱮ ᱟᱵᱚ ᱦᱚᱲᱟᱜ, ᱟᱵᱚ ᱟᱹᱫᱤᱵᱟᱹᱥᱤ ᱠᱚ ᱨᱮᱱᱟᱜ ᱢᱤᱫᱴᱮᱱ ᱢᱤᱴᱤᱝ ᱢᱮᱱᱟᱜᱼᱟ᱾ ᱵᱟᱹᱵᱩ, ᱟᱢᱟᱜ ᱫᱚ ᱱᱤᱛᱚᱜ ᱫᱚ ᱚᱞᱚᱜ ᱯᱟᱲᱦᱟᱜ ᱨᱮ ᱚᱠᱛᱚ ᱠᱟᱱ ᱛᱟᱢᱟ᱾ ᱚᱞᱚᱜ ᱯᱟᱲᱦᱟᱜ ᱨᱮ ᱫᱷᱮᱭᱟᱱ ᱮᱢᱟᱜ ᱢᱮ, ᱢᱤᱴᱤᱝ ᱢᱤᱪᱷᱤᱞ ᱨᱮᱫᱚ ᱫᱷᱮᱭᱟᱱ ᱟᱞᱚᱢ ᱮᱢᱟᱜᱼᱟ᱾ ᱵᱟᱝ ᱵᱟᱵᱟ, ᱤᱧ ᱫᱚ ᱪᱟᱞᱟᱜ ᱜᱤᱭᱟᱹᱧ, ᱪᱮᱫᱟᱜ ᱥᱮ ᱚᱱᱟ ᱫᱚ ᱟᱵᱚ ᱟᱹᱫᱤᱵᱟᱹᱥᱤ ᱠᱚ ᱨᱮᱱᱟᱜ ᱦᱚᱠ ᱨᱮᱱᱟᱜ ᱞᱟᱹᱲᱦᱟᱹᱭ ᱠᱟᱱᱟ᱾ ᱢᱮᱛᱟᱢ ᱠᱟᱹᱱᱟᱹᱧ ᱥᱮ, ᱚᱞᱚᱜ ᱯᱟᱲᱦᱟᱜ ᱨᱮ ᱫᱷᱮᱭᱟᱱ ᱮᱢᱟᱜ ᱢᱮ, ᱢᱤᱴᱤᱝ ᱢᱤᱪᱷᱤᱞ ᱠᱚᱫᱚ ᱟᱞᱚᱢ ᱧᱮᱞᱟ᱾ ᱭᱟ ᱢᱟᱨᱟᱝ ᱫᱟ, ᱜᱤᱫᱽᱨᱟᱹ ᱫᱚ ᱪᱮᱫᱟᱜ ᱱᱚᱝᱠᱟ ᱫᱚᱢ ᱨᱩᱦᱮᱫᱮ ᱠᱟᱱᱟ? ᱨᱩᱦᱮᱫᱮᱭᱟᱢ ᱵᱟᱝ, ᱠᱳᱞᱠᱟᱛᱟ ᱪᱟᱞᱟᱜ ᱥᱟᱱᱟᱭᱮ ᱠᱟᱱᱟ᱾ ᱟᱫᱚᱧ ᱢᱮᱱᱫᱟ, ᱱᱤᱛᱚᱜ ᱫᱚ ᱱᱩᱭᱟᱜ ᱫᱚ ᱚᱞᱚᱜ ᱯᱟᱲᱦᱟᱜ ᱨᱮ ᱚᱠᱛᱚ ᱠᱟᱱ ᱛᱟᱭᱟ᱾ ᱚᱞᱚᱜ ᱯᱟᱲᱦᱟᱜ ᱨᱮ ᱫᱷᱮᱭᱟᱱ ᱵᱟᱝ ᱮᱢ ᱠᱟᱛᱮ ᱦᱟᱱᱟ ᱢᱤᱴᱤᱝ ᱢᱤᱪᱷᱤᱞ ᱪᱟᱞᱟᱜ ᱥᱟᱱᱟᱭᱮ ᱠᱟᱱᱟ᱾ ᱵᱟᱦ ᱢᱟᱨᱟᱝ ᱫᱟ, ᱵᱟᱦ᱾ ᱡᱚᱠᱷᱚᱱ ᱪᱷᱟᱛᱟ ᱯᱟᱛᱟᱭ ᱪᱟᱞᱟᱜ, ᱩᱱ ᱨᱮᱫᱚ ᱥᱟᱡᱟᱣ ᱥᱟᱯᱲᱟᱣ ᱠᱟᱛᱮ ᱪᱷᱟᱛᱟ ᱯᱟᱛᱟ ᱫᱚᱢ ᱠᱩᱞᱮᱭᱟ᱾ ᱟᱨ ᱱᱤᱛᱚᱜ ᱡᱚᱠᱷᱚᱱ ᱦᱚᱠ ᱨᱮᱱᱟᱜ ᱞᱟᱲᱦᱟᱭ ᱨᱮ ᱵᱟᱠᱷᱨᱟ ᱦᱟᱛᱟᱣ ᱞᱟᱹᱜᱤᱫ ᱠᱳᱞᱠᱟᱛᱟ ᱛᱮ ᱪᱟᱞᱟᱜ ᱥᱟᱱᱟᱭᱮ ᱠᱟᱱᱟ, ᱩᱱ ᱨᱮᱫᱚᱢ ᱢᱟᱱᱟᱭᱮ ᱠᱟᱱᱟ᱾ ᱵᱟᱝ ᱥᱩᱥᱟᱹᱨᱤᱭᱟᱹ ᱵᱟᱹᱵᱩ, ᱢᱮᱱᱮᱫ ᱛᱟᱦᱮᱱᱟᱹᱧ ᱢᱟᱱᱮ᱾ ᱢᱟᱱᱮ ᱛᱟᱱᱮ ᱫᱚ ᱪᱮᱫ ᱦᱚᱸ ᱵᱟᱝᱟ ᱢᱟᱨᱟᱝ ᱫᱟ᱾ ᱱᱚᱜᱼᱚᱭ ᱯᱟᱞᱮ ᱟᱢ ᱦᱚᱸᱢ ᱵᱟᱲᱟᱭ ᱜᱮᱭᱟ, ᱟᱵᱚ ᱫᱚᱵᱚᱱ ᱟᱹᱫᱤᱵᱟᱹᱥᱤ ᱠᱟᱱᱟ, ᱟᱵᱚ ᱫᱚ ST᱾ ᱛᱚ ᱱᱤᱛᱚᱜ ᱧᱮᱞᱚᱜᱚᱜ ᱠᱟᱱᱟ ᱮᱴᱟᱜ ᱮᱴᱟᱜ ᱡᱟᱹᱛᱤ ᱠᱚ ᱟᱵᱚ ST certificate ᱵᱮᱱᱟᱣ ᱠᱟᱛᱮ ᱟᱵᱚᱣᱟᱜ ᱵᱟᱠᱷᱨᱟ ᱪᱩᱲᱩ ᱠᱚ ᱨᱮᱡ ᱦᱟᱛᱟᱣᱮᱫ ᱵᱚᱱᱟ᱾ ᱟᱨ ᱱᱚᱜᱼᱚᱭ ᱢᱚᱱᱤᱯᱩᱨ ᱨᱮᱵᱚᱱ ᱧᱮᱞ ᱠᱮᱫ ᱜᱮᱭᱟ ᱛᱤᱨᱞᱟᱹ ᱪᱮᱛᱟᱱ ᱨᱮ ᱚᱠᱟ ᱞᱮᱠᱟ ᱱᱟᱦᱟᱪᱟᱨ ᱦᱩᱭᱮᱱᱟ᱾ ᱟᱨ ᱚᱱᱠᱟᱜᱮ ᱟᱵᱚ ᱱᱚᱣᱟ ᱯᱚᱱᱚᱛ ᱠᱚᱨᱮ ᱦᱚᱸ ᱞᱮᱛᱟᱲ ᱜᱮ ᱛᱤᱨᱞᱟᱹ ᱪᱮᱛᱟᱱ ᱨᱮ ᱱᱟᱦᱟᱪᱟᱨ ᱞᱟᱜᱟᱣ ᱮᱱᱟ᱾ ᱛᱚ ᱱᱚᱜᱼᱚᱭ ᱡᱮ ᱱᱚᱝᱠᱟᱱ ᱟᱨᱦᱚᱸ ᱟᱭᱢᱟ ᱜᱚᱴᱮᱡ ᱫᱟᱹᱵᱤ ᱢᱮᱱᱟᱜ ᱟᱠᱟᱫᱟ, ᱚᱱᱟ ᱠᱚ ᱟᱹᱫᱟᱹᱭ ᱟᱛᱮ ᱜᱮ ᱚᱱᱟ ᱠᱳᱞᱠᱟᱛᱟ ᱵᱟᱡᱟᱨ ᱨᱮ ᱡᱚᱛᱚ ᱟᱹᱫᱤᱵᱟᱹᱥᱤ ᱥᱚᱝᱜᱚᱴᱷᱚᱱ ᱢᱤᱞᱟᱣ ᱠᱟᱛᱮ ᱢᱤᱫᱴᱟᱝ ᱢᱤᱴᱤᱝ ᱫᱚᱦᱚ ᱦᱩᱭ ᱠᱟᱱᱟ᱾ ᱵᱟᱝ ᱥᱩᱥᱟᱹᱨᱤᱭᱟᱹ ᱵᱟᱹᱵᱩ, ᱢᱟᱱᱮ ᱤᱧ ᱫᱚ ᱚᱱᱟ ᱫᱚ ᱵᱤᱱᱟᱹ ᱵᱩᱡᱽ ᱛᱤᱧ ᱨᱚᱲ ᱠᱟᱫᱟ, ᱦᱮᱸ ᱥᱮ? ᱟᱪᱪᱷᱟ, ᱴᱷᱤᱠᱟᱹᱱ ᱜᱮᱭᱟ, ᱠᱳᱱᱳ ᱵᱮᱯᱟᱨ ᱵᱟᱝ, ᱱᱤᱛᱚᱜ ᱦᱚᱸ ᱚᱠᱛᱚ ᱢᱮᱱᱟᱜᱼᱟ᱾ ᱟᱪᱪᱷᱟ ᱵᱟᱹᱵᱩ, ᱛᱚᱵᱮ ᱫᱩ, ᱫᱩ, ᱥᱟᱯᱲᱟᱣ ᱜᱚᱫᱚᱜ ᱢᱮ, ᱫᱩ᱾ ᱫᱩ, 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 ᱦᱮᱸ, ᱫᱩ ᱵᱚᱱ ᱥᱟᱯᱲᱟᱣ ᱜᱚᱫᱚᱜ ᱢᱮ, ᱫᱩ᱾ ᱟᱨ ᱤᱭᱟᱹ ᱢᱟᱨᱟᱝ ᱫᱟ, ᱜᱤᱫᱽᱨᱟᱹ ᱥᱩᱢᱩᱝ ᱫᱚ ᱵᱟᱝᱟ, ᱦᱮᱸ᱾ ᱟᱢ ᱦᱚᱸ ᱥᱟᱯᱲᱟᱜ ᱢᱮ᱾ ᱤᱧ ᱦᱚᱸᱧ ᱪᱟᱞᱟᱜᱼᱟ? ᱦᱳᱭ, ᱦᱳᱭ, ᱟᱢ ᱦᱚᱸ ᱥᱟᱯᱲᱟᱜ ᱢᱮ᱾ ᱛᱚᱵᱮ ᱤᱧ ᱦᱚᱸᱧ ᱥᱟᱯᱲᱟᱜᱼᱟ᱾ ᱟᱪᱪᱷᱟ, ᱪᱮᱫ ᱛᱮᱵᱚᱱ ᱪᱟᱞᱟᱜᱼᱟ? ᱪᱟᱞᱟᱣ ᱫᱚ ᱨᱤᱡᱟᱨᱵᱷ ᱜᱟᱹᱰᱤ ᱛᱮᱦᱚᱸ ᱪᱟᱞᱟᱣ ᱫᱚ ᱜᱟᱱᱚᱜ ᱜᱮᱭᱟ᱾ ᱛᱚ ᱨᱤᱡᱟᱨᱵᱷ ᱜᱟᱹᱰᱤ ᱛᱮ ᱪᱟᱞᱟᱣ ᱞᱮᱠᱷᱟᱱ ᱫᱚ ᱟᱹᱰᱤ ᱜᱟᱱ ᱴᱟᱠᱟ ᱯᱚᱭᱥᱟ ᱞᱟᱜᱟᱜᱼᱟ᱾ ᱦᱮᱸ, ᱛᱚ ᱦᱮᱸ᱾ ᱚᱱᱟᱛᱮ ᱦᱟᱸᱜ ᱟᱵᱚ ᱫᱚ ᱨᱮᱞ ᱜᱟᱹᱰᱤ ᱛᱮᱵᱚᱱ ᱪᱟᱞᱟᱜᱼᱟ᱾ ᱟᱫᱚ ᱟᱪᱪᱷᱟ᱾ ᱟᱞᱮᱭᱟᱜ ᱥᱚᱝᱜᱚᱴᱷᱚᱱ ᱯᱟᱦᱴᱟ ᱠᱷᱚᱱ ᱢᱤᱫᱴᱟᱝ ᱵᱮᱡᱽ ᱧᱟᱢᱚᱜᱚᱜᱼᱟ᱾ ᱟᱪᱪᱷᱟ᱾ ᱟᱨ ᱚᱱᱟ ᱵᱮᱡᱽ ᱡᱚᱛᱚ ᱠᱚ ᱮᱢ ᱦᱩᱭᱩᱜᱼᱟ᱾ ᱚᱱᱟ ᱵᱮᱡᱽ ᱮᱢ ᱞᱮᱠᱷᱟᱱ ᱜᱮ ᱦᱟᱸᱜ ᱵᱷᱟᱲᱟ ᱫᱚ ᱦᱟᱸᱜ ᱵᱟᱝ ᱞᱟᱜᱟᱜᱼᱟ᱾ ᱦᱮᱸ, ᱟᱪᱪᱷᱟ, ᱟᱪᱪᱷᱟ᱾ ᱟᱨ ᱡᱚᱢ ᱧᱩ ᱫᱚ? ᱡᱚᱢ ᱧᱩ ᱫᱚ ᱧᱮᱞ ᱢᱮ, ᱡᱮᱦᱮᱛᱩ ᱟᱵᱚ ᱫᱚ ᱟᱵᱚᱣᱟᱜ ᱦᱚᱠ ᱨᱮᱱᱟᱜ ᱞᱟᱹᱲᱦᱟᱹᱭ ᱞᱟᱹᱜᱤᱫ ᱵᱚᱱ ᱪᱟᱞᱟᱜ ᱠᱟᱱᱟ, ᱦᱮᱸ᱾ ᱛᱚ ᱚᱱᱟ ᱡᱚᱢ ᱧᱩ ᱫᱚ ᱟᱵᱚ ᱜᱮ ᱥᱚᱸᱜᱮ ᱛᱚᱨᱟ ᱞᱟᱜᱟᱣ ᱟᱵᱚᱱᱟ᱾ ᱦᱳᱭ᱾ ᱦᱳᱭ᱾ ᱦᱮᱸ᱾ ᱛᱚ ᱟᱢ ᱦᱚᱸ ᱟᱞᱚᱢ ᱵᱤᱞᱚᱢᱟ᱾ ᱟᱪᱪᱷᱟ᱾ ᱱᱚᱜᱼᱚᱭ ᱱᱤᱛ ᱜᱮ ᱦᱟᱸᱜ ᱵᱚᱱ ᱩᱰᱩᱠᱚᱜᱼᱟ, ᱜᱟᱯᱟ ᱜᱮ ᱢᱮᱱᱟᱜ ᱟᱠᱟᱫᱟ᱾ ᱟᱫᱚ ᱛᱤᱦᱤᱧ ᱨᱮ ᱵᱟᱝ ᱪᱟᱞᱟᱣ ᱞᱮᱠᱷᱟᱱ ᱚᱱᱟ ᱧᱤᱫᱟᱹ ᱨᱮᱱᱟᱜ ᱴᱨᱮᱱ ᱛᱮ ᱦᱟᱸᱜ ᱵᱚᱱ ᱪᱟᱞᱟᱜᱼᱟ᱾ ᱦᱮᱸ᱾ ᱛᱚ ᱟᱢ ᱦᱚᱸ ᱥᱟᱯᱲᱟᱣ ᱦᱚᱫᱚᱜ ᱢᱮ ᱛᱟᱦᱚᱞᱮ᱾ ᱦᱳᱭ, ᱦᱮᱸ, ᱟᱞᱚᱢ ᱵᱤᱞᱚᱢᱟ᱾ ᱟᱨ ᱤᱭᱟᱹ, ᱚᱱᱟ ᱡᱟᱹᱛᱤᱭᱟᱹᱨᱤ ᱥᱟᱯᱟᱵ ᱥᱟᱵ ᱠᱚᱫᱚ ᱟᱞᱚᱢ ᱦᱤᱲᱤᱧᱟ, ᱚᱱᱟ ᱫᱚᱢ ᱥᱟᱵ ᱛᱚᱨᱟᱭ ᱜᱮᱭᱟ᱾ ᱢᱟᱱᱮ ᱳᱭ ᱚᱱᱟ ᱟᱜᱼᱥᱟᱨ ᱠᱟᱹᱯᱤ ᱠᱚ? ᱦᱳᱭ, ᱚᱱᱟ ᱟᱜᱼᱥᱟᱨ ᱠᱟᱹᱯᱤ ᱠᱚ, ᱴᱷᱤᱠ ᱟᱪᱷᱮ, ᱴᱷᱤᱠ ᱟᱪᱷᱮ, ᱢᱮᱱᱟᱜ ᱛᱤᱧᱟ᱾ ᱦᱮᱸ, ᱤᱫᱤ ᱛᱚᱨᱟᱭ᱾ ᱟᱪᱪᱷᱟ, ᱴᱷᱤᱠ ᱜᱮᱭᱟ, ᱛᱟᱦᱚᱞᱮ ᱡᱚᱛᱚ ᱠᱚ ᱚᱱᱟ ᱠᱳᱴᱥᱤᱞᱟ ᱥᱴᱮᱥᱚᱱ ᱨᱟᱠᱟᱵ ᱛᱟᱵᱚᱱ ᱯᱮ ᱦᱟᱸᱜ, ᱚᱸᱰᱮ ᱜᱮ ᱦᱟᱸᱜ ᱵᱚᱱ ᱧᱟᱯᱟᱢᱟ᱾ ᱦᱳᱭ, ᱦᱳᱭ, ᱴᱷᱤᱠ᱾ ᱟᱪᱪᱷᱟ, ᱴᱷᱤᱠ ᱜᱮᱭᱟ, ᱢᱟ ᱛᱚᱵᱮ ᱤᱧ ᱦᱚᱸᱧ ᱢᱟᱲᱟᱝᱚᱜ ᱠᱟᱱᱟ, ᱤᱧ ᱦᱚᱸᱧ ᱥᱟᱯᱲᱟᱣ ᱵᱟᱲᱟᱜᱼᱟ ᱛᱚ᱾ ᱦᱮᱸ᱾ ᱟᱪᱪᱷᱟ, ᱴᱷᱤᱠ ᱜᱮᱭᱟ᱾ ᱴᱷᱤᱠ ᱟᱪᱷᱮ᱾ ᱢᱟ ᱮᱱᱠᱷᱟᱱ ᱤᱧ ᱜᱮ ᱱᱤᱨᱢᱚᱞ ᱵᱮᱥᱨᱟ, ᱟᱨ ᱡᱚᱛᱚ ᱠᱚ ᱡᱚᱦᱟᱨ ᱜᱮ᱾ ᱡᱚᱦᱟᱨ ᱜᱮ᱾ ᱛᱚ ᱱᱚᱣᱟ ᱵᱷᱤᱰᱤᱭᱳ ᱫᱚ ᱵᱤᱥᱮᱥ ᱠᱟᱨᱚᱱ ᱛᱮᱞᱮ ᱵᱮᱱᱟᱣ ᱠᱮᱜᱼᱟ᱾ 29 ᱛᱟᱹᱨᱤᱠᱷ ᱡᱟᱦᱟᱸ ᱠᱳᱞᱠᱟᱛᱟ ᱨᱟᱱᱤ ᱨᱟᱥᱢᱩᱱᱤ ᱨᱳᱰ ᱨᱮ ᱡᱟᱦᱟᱸ ᱡᱚᱛᱚ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱫ ᱠᱷᱚᱱ ᱡᱟᱦᱟᱸ ᱡᱚᱢᱮᱞᱟᱭ ᱫᱚᱦᱚ ᱦᱩᱭ ᱠᱟᱱᱟ, ᱛᱚ ᱡᱚᱛᱚ ᱠᱚᱴᱷᱮᱱ ᱱᱮᱦᱚᱨ, ᱡᱚᱛᱚ ᱠᱚ ᱚᱱᱟ ᱡᱚᱢᱮᱞᱟᱭ ᱨᱮ ᱵᱟᱠᱷᱨᱟ ᱦᱟᱛᱟᱣ ᱛᱟᱵᱚᱱ ᱯᱮ, ᱥᱮᱴᱮᱨᱚᱜ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱟᱨᱚ ᱟᱹᱰᱤ ᱡᱟᱹᱥᱛᱤ ᱦᱚᱲ ᱴᱷᱮᱱ ᱥᱮᱭᱟᱨ ᱛᱟᱵᱚᱱ ᱯᱮ᱾